ᱛᱚ ᱜᱟᱛᱮ ᱠᱚ, ᱴᱷᱤᱠ ᱱᱚᱝᱠᱟᱱᱟᱜ ᱯᱷᱳᱴᱳᱥ, ᱦᱳᱭ ᱥᱮ, ᱥᱳᱥᱟᱞ ᱢᱤᱰᱤᱭᱟ ᱨᱮ ᱟᱹᱰᱤ ᱡᱟᱹᱥᱛᱤ ᱵᱷᱟᱭᱨᱟᱞᱚᱜ ᱠᱟᱱᱟ, ᱡᱚᱛᱚ ᱜᱮᱯᱮ ᱧᱮᱞ ᱮᱫᱟ᱾ ᱛᱚ ᱱᱚᱝᱠᱟᱱᱟᱜ ᱯᱷᱳᱴᱳᱥ ᱪᱤᱠᱟᱹ ᱠᱚ ᱠᱨᱤᱭᱮᱴᱟ, ᱛᱮᱦᱮᱧ ᱫᱚ ᱚᱱᱟᱧ ᱩᱫᱩᱜ ᱟᱯᱮ ᱨᱮᱧ ᱪᱮᱥᱴᱟᱭᱟ᱾ ᱟᱨ ᱡᱩᱫᱤ ᱪᱮᱱᱮᱞ ᱡᱩᱫᱤ ᱱᱟᱣᱟ ᱯᱮ ᱦᱮᱡ ᱠᱟᱱᱟ, ᱥᱟᱵᱥᱠᱨᱟᱭᱤᱵ ᱥᱮ ᱯᱷᱮᱥᱵᱩᱠ ᱯᱮᱡᱽ ᱜᱮ ᱯᱷᱚᱞᱳᱭ ᱯᱮ᱾ ᱛᱟᱦᱚᱞᱮ ᱵᱷᱤᱰᱤᱭᱳ ᱵᱚᱱ ᱥᱴᱟᱨᱴ ᱞᱮᱜᱮ᱾ ᱛᱚ ᱱᱚᱝᱠᱟ ᱜᱮ ᱴᱷᱤᱠ ᱡᱟᱦᱟᱸ ᱠᱨᱳᱢ ᱵᱨᱟᱣᱡᱟᱨ ᱢᱮᱱᱟᱜᱼᱟ, ᱚᱱᱟ ᱳᱯᱮᱱ ᱞᱟᱜᱟᱣ ᱯᱮᱭᱟ ᱟᱨ ᱱᱚᱰᱮ ᱥᱟᱨᱪ ᱞᱟᱜᱟᱣ ᱯᱮᱭᱟ ᱡᱟᱦᱟᱸ ᱢᱟᱭᱠᱨᱳᱥᱚᱯᱷᱴ ᱵᱤᱝ, ᱦᱳᱭ ᱥᱮ᱾ ᱤᱧ ᱩᱱᱤ ᱥᱟᱨᱪ ᱫᱟ ᱢᱟᱭᱠᱨᱳᱥᱚᱯᱷᱴ, ᱱᱤᱭᱟᱹ ᱫᱚ ᱴᱳᱴᱟᱞᱤ ᱥᱟᱨᱪ ᱢᱮᱱᱟᱜᱼᱟ ᱤᱧᱟᱹᱜ ᱢᱟᱭᱠᱨᱳᱯᱷᱳᱱ, ᱢᱟᱣᱩᱥ ᱨᱮ ᱤᱭᱟᱹ ᱯᱮ ᱧᱟᱢ ᱮᱫᱟ ᱠᱤ, ᱛᱚ ᱚᱱᱟᱛᱮ ᱟᱫᱚ ᱵᱟᱹᱧ ᱥᱟᱨᱪ ᱫᱟ᱾ ᱦᱳᱭ, ᱥᱟᱨᱪ ᱯᱮ ᱤᱢᱮᱡᱽ ᱡᱮᱱᱟᱨᱮᱴᱚᱨ ᱯᱷᱨᱚᱢ ᱢᱟᱭᱠᱨᱳᱥᱚᱯᱷᱴ, ᱱᱚᱣᱟ ᱫᱚ ᱯᱞᱮ ᱥᱴᱳᱨ ᱨᱮᱦᱚᱸ ᱮᱵᱮᱞᱮᱵᱮᱞ ᱜᱮᱭᱟ᱾ ᱛᱚ ᱱᱚᱣᱟᱴᱟᱜ ᱤᱧ ᱠᱞᱤᱠᱟ, ᱦᱮᱸ ᱥᱮ, ᱯᱷᱳᱴᱳᱥ᱾ ᱛᱚ ᱱᱚᱰᱮ ᱤᱧ ᱚᱞᱨᱮᱰᱤ ᱮᱠᱟᱣᱩᱱᱴ ᱫᱚᱧ ᱠᱨᱤᱭᱮᱴ ᱠᱟᱫᱟ, ᱟᱯᱮ ᱱᱤᱡᱮ ᱛᱮ ᱪᱟᱞᱟᱣ ᱠᱟᱛᱮ ᱡᱤᱢᱮᱞ ᱵᱟ ᱡᱤᱢᱮᱞ ᱛᱮ ᱥᱮ ᱢᱳᱵᱟᱭᱤᱞ ᱱᱟᱢᱵᱟᱨ ᱛᱮ ᱱᱤᱡᱮ ᱛᱮ ᱢᱤᱫᱴᱟᱝ ᱮᱠᱟᱣᱩᱱᱴ ᱠᱨᱤᱭᱮᱴ ᱯᱮ, ᱤᱱᱟᱹ ᱠᱷᱟᱱ ᱱᱚᱝᱠᱟ ᱞᱳᱜᱳ ᱦᱤᱡᱩᱜᱼᱟ᱾ ᱦᱮᱸ, ᱯᱨᱚᱛᱷᱚᱢ ᱦᱩᱭᱩᱜ ᱠᱟᱱᱟ 15ᱴᱤ ᱪᱷᱚᱵᱤᱢ ᱧᱟᱢᱟ ᱠᱤᱝᱵᱟ 20ᱴᱤ ᱦᱩᱭ ᱫᱟᱲᱮᱭᱟᱜᱼᱟ᱾ ᱦᱮᱸ, ᱱᱚᱰᱮ ᱠᱟᱱᱟ ᱥᱟᱨᱯᱨᱟᱭᱤᱡᱽ ᱢᱤ᱾ ᱛᱚ ᱪᱮᱫ ᱪᱷᱚᱵᱤ ᱫᱚᱨᱠᱟᱨ ᱚᱱᱟ ᱥᱟᱨᱪ ᱦᱩᱭᱩᱜᱼᱟ, ᱢᱟᱱᱮ ᱚᱞ ᱦᱩᱭᱩᱜᱼᱟ ᱟᱨᱠᱤ᱾ ᱛᱚ ᱪᱮᱫ ᱚᱞ ᱦᱩᱭᱩᱜᱼᱟ ᱱᱚᱰᱮ ᱚᱞ ᱦᱩᱭᱩᱜᱼᱟ, ᱤᱱᱟᱹ ᱠᱷᱟᱱ ᱜᱮ ᱚᱴᱳᱢᱮᱴᱤᱠ ᱦᱤᱡᱩᱜᱼᱟ᱾ ᱤᱧ ᱫᱚ ᱯᱳᱭᱞᱳ ᱨᱮ ᱮᱴᱟᱜ ᱡᱟᱭᱜᱟ ᱨᱤᱧ ᱚᱞ ᱫᱚᱦᱚ ᱟᱠᱟᱫᱟ, ᱛᱚ ᱪᱮᱫ ᱤᱧ ᱚᱞ ᱫᱚᱦᱚ ᱟᱠᱟᱫᱟ ᱚᱱᱟᱜᱮ ᱟᱨᱠᱤ ᱩᱫᱩᱜ ᱟᱯᱮ ᱠᱟᱱᱟ᱾ ᱛᱚ ᱱᱚᱣᱟ ᱠᱚᱢᱮᱱᱴ ᱨᱮ, ᱰᱤᱥᱠᱨᱤᱯᱥᱚᱱ ᱨᱮ ᱱᱚᱣᱟᱧ ᱞᱤᱝᱠᱟ, ᱪᱟᱞᱟᱣ ᱠᱟᱛᱮ ᱟᱯᱮ ᱱᱚᱣᱟ ᱤᱭᱟᱹ ᱯᱮ ᱧᱮᱞ ᱫᱟᱲᱮᱭᱟᱜᱼᱟ, ᱦᱳᱭ ᱥᱮ᱾ ᱛᱚ ᱚᱸᱰᱮ ᱡᱚᱠᱷᱚᱱ ᱚᱞ ᱯᱚᱨᱮ ᱠᱷᱚᱱ ᱚᱸᱰᱮ ᱠᱨᱤᱭᱮᱴ ᱚᱯᱥᱮᱱ ᱨᱮ ᱞᱤᱝᱠ ᱞᱮᱠᱷᱟᱡ ᱜᱮ ᱱᱚᱝᱠᱟᱱᱟᱜ ᱵᱷᱤᱰᱤᱭᱳ ᱥᱮ ᱠᱤᱪᱷᱩ ᱠᱷᱚᱱ ᱣᱮᱴ ᱦᱩᱭᱩᱜᱼᱟ᱾ ᱤᱧᱟᱹᱜ ᱢᱟᱣᱩᱥ ᱨᱮ ᱯᱮ ᱪᱷᱚᱵᱤ ᱣᱮᱴ ᱠᱟᱱᱟ, ᱚᱱᱟ ᱞᱟᱦᱟ ᱚᱸᱰᱮ ᱯᱮᱭᱟ ᱪᱷᱚᱵᱤ ᱤᱧᱟᱹᱜ ᱢᱟᱣᱩᱥ ᱨᱮ ᱤᱭᱟᱹ ᱧᱮᱞ ᱯᱮ, ᱯᱮᱭᱟ ᱪᱷᱚᱵᱤ ᱥᱳᱜ ᱠᱟᱱᱟ, ᱱᱚᱣᱟ ᱠᱚᱫᱚ ᱤᱧ ᱤᱭᱟᱹ ᱠᱟᱹᱫᱤᱧ ᱟᱨᱠᱤ, ᱤᱧ ᱠᱨᱤᱭᱮᱴ ᱠᱟᱹᱫᱤᱧ᱾ ᱱᱤᱭᱟᱹ ᱵᱟᱨ ᱱᱚᱜᱼᱚᱭ ᱢᱤᱫᱴᱟᱝ ᱠᱨᱤᱭᱮᱴᱚᱜ ᱠᱟᱱ ᱛᱤᱧᱟᱹ, ᱛᱚ ᱠᱤᱪᱷᱩ ᱣᱮᱴ ᱦᱩᱭᱩᱜᱼᱟ, ᱣᱮᱴ ᱯᱚᱨᱮ ᱜᱮ ᱦᱤᱡᱩᱜᱼᱟ᱾ ᱧᱮᱞ ᱯᱮ ᱦᱮᱡ ᱠᱟᱱᱟ, ᱧᱮᱞ ᱯᱮ ᱤᱧᱟᱹᱜ ᱪᱷᱚᱵᱤ, ᱚᱱᱟ ᱦᱩᱭᱩᱜ ᱠᱟᱱᱟ ᱤᱧᱟᱹᱜ ᱪᱷᱚᱵᱤ, ᱧᱮᱞ ᱯᱮ, ᱧᱮᱞ ᱯᱮ᱾ ᱟᱨ ᱡᱟᱜᱮ ᱤᱧᱟᱹᱜ ᱴᱷᱤᱠ ᱴᱷᱟᱠ ᱥᱟᱺᱦᱤᱡ ᱧᱩᱛᱩᱢ ᱧᱟᱢᱚᱜ ᱠᱟᱱᱟ ᱥᱮ ᱵᱟᱝ ᱵᱟᱹᱧ ᱵᱟᱲᱟᱭᱟ᱾ ᱛᱚ ᱡᱮᱦᱮᱛᱩ ᱤᱧᱟᱹᱜ ᱤᱧ ᱠᱨᱤᱭᱮᱴ ᱠᱮᱫᱟ, ᱛᱚᱠᱷᱚᱱ ᱫᱚ ᱤᱧ ᱰᱟᱣᱩᱱᱞᱳᱰ ᱜᱮ, ᱯᱟᱥ ᱨᱮᱜᱮ ᱰᱟᱣᱩᱱᱞᱳᱰ ᱚᱯᱥᱮᱱᱥ ᱢᱮᱱᱟᱜᱼᱟ, ᱰᱟᱣᱩᱱᱞᱳᱰᱚᱜ ᱤᱧ ᱪᱟᱞᱟᱜ ᱠᱟᱱᱟ᱾ ᱟᱨ ᱱᱮᱠᱥᱴ ᱤᱧ, ᱛᱚ ᱛᱚ ᱯᱟᱥ ᱨᱮ ᱡᱟᱦᱟᱸ ᱧᱩᱛᱩᱢ ᱛᱟᱦᱮᱸ ᱠᱟᱱ ᱛᱤᱧᱟᱹ, ᱚᱱᱟ ᱫᱚ ᱠᱤᱱᱛᱩ ᱵᱟᱝ ᱦᱩᱭ ᱠᱟᱱ ᱛᱤᱧᱟᱹ, ᱦᱳᱭ ᱥᱮ᱾ ᱟᱵᱚ ᱥᱟᱱᱛᱟᱲᱤ ᱛᱮ ᱡᱟᱦᱟᱸ ᱚᱞᱪᱤᱠᱤ ᱧᱩᱛᱩᱢ ᱠᱟᱱᱟ, ᱚᱱᱟ ᱫᱚ ᱮᱠᱫᱚᱢ ᱵᱟᱭ ᱦᱟᱛᱟᱣ ᱫᱟᱭ ᱚᱞᱪᱤᱠᱤ ᱧᱩᱛᱩᱢ ᱛᱮ᱾ ᱤᱧ ᱪᱮᱥᱴᱟ ᱞᱤᱫᱟᱹᱧ ᱡᱟᱛᱮ ᱚᱞᱪᱤᱠᱤ ᱧᱩᱛᱩᱢ ᱦᱤᱡᱩᱜ ᱢᱟ, ᱠᱤᱱᱛᱩ ᱚᱞᱪᱤᱠᱤ ᱧᱩᱛᱩᱢ ᱵᱟᱭ ᱦᱟᱛᱟᱣ ᱫᱟᱭ, ᱦᱳᱭ ᱥᱮ, ᱤᱭᱩᱴᱩᱵᱽ ᱢᱟᱱᱮ᱾ ᱛᱚ ᱱᱚᱰᱮ ᱪᱟᱞᱟᱣ ᱠᱟᱛᱮ ᱟᱯᱮ ᱦᱚᱸ ᱠᱨᱤᱭᱮᱴ ᱫᱟᱲᱮᱭᱟᱜᱼᱟ ᱯᱮ, ᱦᱳᱭ ᱥᱮ᱾ ᱟᱨ ᱱᱚᱣᱟ ᱡᱟᱦᱟᱸ ᱚᱞ ᱠᱟᱛᱮᱧ ᱥᱟᱨᱪ ᱠᱮᱫᱟ, ᱚᱱᱟ ᱫᱚ ᱤᱧᱟᱹᱜ ᱰᱤᱥᱠᱨᱤᱯᱥᱚᱱ ᱨᱮ ᱞᱟᱭᱤᱱ ᱤᱧ ᱮᱢᱟ᱾ ᱢᱟ ᱛᱟᱦᱚᱞᱮ ᱡᱚᱦᱟᱨ ᱜᱮ, ᱟᱨ ᱤᱧ ᱦᱤᱡᱩᱜᱼᱟ ᱱᱮᱠᱥᱴ ᱵᱷᱤᱰᱤᱭᱳ ᱛᱮ᱾